ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧ ᱫᱚᱵᱚᱱ ᱧᱮᱞᱟ ᱥᱟᱶᱦᱮᱫ ᱨᱮ ᱪᱷᱚᱱᱫᱚ ᱫᱚ ᱚᱠᱟ ᱠᱚ ᱢᱮᱛᱟᱜ ᱠᱟᱱᱟ, ᱪᱷᱚᱱᱫᱚ ᱫᱚ ᱛᱤᱱᱟᱹᱜ ᱞᱮᱠᱟᱱᱟ, ᱚᱱᱟ ᱨᱮᱭᱟᱜ ᱦᱟᱹᱴᱤᱧ ᱠᱚᱵᱚᱱ ᱧᱮᱞ ᱜᱚᱴᱟᱭᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱩᱭᱞᱩ ᱠᱩᱠᱞᱤ, ᱥᱟᱶᱦᱮᱫ ᱨᱮ ᱪᱷᱚᱱᱫᱚ ᱚᱠᱟ ᱠᱚ ᱢᱮᱛᱟᱜᱼᱟ? ᱥᱟᱱᱛᱟᱲᱤ ᱪᱷᱚᱱᱫᱚ ᱫᱚ ᱛᱤᱱ ᱞᱮᱠᱟᱱᱟ ᱢᱮᱱᱟᱜᱼᱟ ᱟᱨ ᱪᱮᱫ ᱪᱮᱫ? ᱟᱢ ᱠᱩᱥᱤ ᱢᱤᱫᱴᱟᱝ ᱪᱷᱚᱱᱫᱚ ᱤᱫᱤ ᱠᱟᱛᱮ ᱜᱟᱞᱚᱪ ᱢᱮ᱾ ᱛᱮᱞᱟ, ᱠᱟᱵᱽᱵᱚ ᱥᱮ ᱚᱱᱚᱬᱦᱮ ᱨᱟᱥᱟ ᱟᱨ ᱟᱸᱡᱚᱢ ᱛᱮ ᱢᱚᱡᱽ ᱟᱹᱭᱟᱹᱛ ᱨᱮ ᱱᱟᱯᱟᱭ ᱥᱟᱺᱦᱤᱡ ᱥᱟᱡᱟᱣ ᱜᱩᱪᱷᱟᱹᱣ ᱟᱨ ᱟᱸᱡᱚᱢ ᱡᱚᱝ ᱱᱟᱯᱟᱭ ᱥᱟᱺᱦᱤᱡ ᱥᱟᱰᱮ ᱟᱫᱷᱟᱨ ᱛᱮ ᱢᱚᱡᱽ ᱮ ᱥᱤᱨᱡᱟᱹᱣ ᱦᱚᱪᱚᱭᱟ ᱥᱩᱛᱷᱟᱹᱲ ᱥᱟᱺᱦᱤᱡ, ᱚᱱᱟᱜᱮ ᱥᱟᱶᱦᱮᱫ ᱨᱮ ᱪᱷᱚᱱᱫᱚ ᱥᱮ ᱪᱷᱟᱸᱫᱟ ᱫᱚᱵᱚᱱ ᱢᱮᱛᱟᱜ ᱠᱟᱱᱟ᱾ ᱪᱷᱚᱱᱫᱚ ᱥᱮ ᱪᱷᱟᱸᱫᱟ ᱫᱚ ᱥᱚᱢᱟᱱ ᱥᱟᱶᱦᱮᱫ ᱠᱟᱹᱨᱤᱜᱚᱞ ᱵᱟᱝ ᱠᱚ ᱵᱮᱱᱟᱣ ᱫᱟᱲᱮᱭᱟᱜᱼᱟ᱾ ᱚᱠᱚᱭᱟᱜ ᱢᱚᱡᱽ ᱜᱟᱵᱟᱱ ᱜᱮ ᱪᱷᱚᱱᱫᱚ ᱥᱮ ᱪᱷᱟᱸᱫᱟ ᱫᱚᱵᱚᱱ ᱢᱮᱛᱟᱜᱼᱟ᱾ ᱱᱚᱣᱟ ᱨᱮ ᱫᱟᱹᱭᱠᱟᱹ ᱞᱮᱠᱟᱛᱮ ᱥᱟᱹᱫᱷᱩ ᱨᱟᱢᱪᱟᱸᱫᱽ ᱟᱜ ᱚᱱᱚᱬᱦᱮ ᱞᱤᱴᱟᱹ ᱜᱚᱰᱮᱛ ᱧᱩᱛᱩᱢ ᱛᱮᱭ ᱚᱞ ᱟᱠᱟᱫ ᱱᱚᱣᱟ ᱫᱚ ᱢᱟᱱᱚᱛᱟᱱ ᱠᱚᱵᱤᱭᱟᱜ ᱪᱷᱚᱱᱫᱚ ᱜᱟᱵᱟᱱ ᱠᱟᱱ ᱛᱟᱭᱟ ᱟᱨ ᱥᱟᱹᱨᱤᱜᱮ ᱥᱟᱶᱦᱮᱫ ᱠᱟᱹᱨᱤᱜᱚᱞ ᱠᱟᱱᱟᱭ᱾ ᱢᱟᱹᱱᱢᱤ ᱫᱷᱟᱹᱨᱛᱤ ᱨᱮ ᱛᱟᱲᱟᱢ ᱚᱠᱛᱚ ᱨᱮ ᱛᱤ, ᱡᱟᱸᱜᱟ, ᱦᱚᱲᱢᱚ, ᱰᱟᱴᱟ, ᱦᱚᱴᱚᱜ, ᱵᱚᱦᱚᱜ ᱦᱤᱞᱟᱹᱣᱚᱜ ᱛᱟᱠᱚᱣᱟ᱾ ᱪᱤᱛᱟᱹᱨ ᱯᱨᱚᱠᱨᱤᱛᱤ ᱴᱷᱮᱱ ᱪᱤᱱᱦᱟᱹ ᱧᱮᱞᱚᱜ ᱧᱟᱢᱚᱜᱼᱟ᱾ ᱡᱮᱞᱮᱠᱟ ᱜᱟᱰᱟ ᱫᱟᱜ ᱞᱤᱸᱜᱤᱱᱟ, ᱚᱱᱟ ᱦᱚᱸ ᱟᱯᱱᱟᱨ ᱞᱮᱠᱟᱛᱮ ᱞᱤᱸᱜᱤᱱ ᱨᱮᱦᱚᱸ ᱚᱱᱟ ᱨᱮᱱᱟᱜ ᱞᱤᱸᱜᱤᱱ ᱫᱷᱟᱨᱟ ᱜᱮ ᱪᱷᱚᱱᱫᱚ ᱠᱟᱱᱟ᱾ ᱛᱚᱵᱮ ᱪᱷᱚᱱᱫᱚ ᱫᱚ ᱫᱟᱨᱮ ᱥᱟᱠᱟᱢ ᱦᱚᱭᱛᱮ ᱞᱟᱲᱟᱣ ᱟᱨ ᱥᱮᱨᱢᱟ ᱪᱚᱴ ᱛᱮ ᱩᱰᱟᱹᱣ ᱮᱢᱟᱱᱟᱜ ᱨᱮᱦᱚᱸ ᱪᱷᱚᱱᱫᱚ ᱧᱮᱞᱚᱜ ᱧᱟᱢᱚᱜᱼᱟ᱾ ᱛᱚᱵᱮ ᱪᱷᱚᱱᱫᱚ ᱫᱚ ᱚᱠᱟᱨᱮ ᱢᱮᱫ ᱛᱮ ᱧᱮᱞ ᱠᱟᱛᱮ ᱵᱟᱰᱟᱭ ᱡᱚᱝ ᱟᱨ ᱚᱠᱟᱨᱮ ᱞᱩᱛᱩᱨ ᱛᱮ ᱟᱸᱡᱚᱢ ᱡᱚᱝ ᱠᱟᱛᱮ ᱢᱚᱡᱽ ᱨᱟᱦᱟ ᱟᱨᱦᱚᱸ ᱚᱱᱟᱨᱮ ᱟᱸᱡᱚᱢ ᱨᱮ ᱥᱤᱵᱤᱞ ᱨᱟᱥᱟ ᱱᱟᱯᱟᱭ ᱟᱨ ᱩᱫᱽᱜᱟᱹᱣᱚᱜ ᱠᱟᱱ ᱢᱚᱱᱮ ᱡᱤᱣᱤ ᱚᱠᱟ ᱞᱮᱠᱟᱨᱮ ᱥᱟᱦᱤᱛᱛᱚ ᱥᱮ ᱥᱟᱶᱦᱮᱫ ᱨᱮᱭᱟᱜ ᱡᱟᱱᱟᱢ, ᱚᱱᱟ ᱟᱵᱮᱜᱽ ᱜᱮ ᱯᱟᱹᱨᱥᱤ ᱟᱨ ᱪᱷᱚᱱᱫᱚ ᱨᱮ ᱥᱚᱲ ᱵᱚᱞᱚᱱᱟ᱾ ᱚᱱᱟ ᱛᱟᱭᱚᱢ ᱥᱟᱶᱦᱮᱫ ᱨᱮᱭᱟᱜ ᱨᱟᱥᱟ ᱜᱟᱲᱚ ᱦᱚᱪᱚᱭᱟ᱾ ᱪᱷᱚᱱᱫᱚ ᱨᱮᱱᱟᱜ ᱥᱩᱨ ᱨᱮ ᱛᱟᱦᱮᱱ ᱛᱮ ᱥᱟᱶᱦᱮᱫ ᱨᱮᱱᱟᱜ ᱦᱚᱲᱢᱚ ᱦᱟᱹᱴᱤᱧ ᱟᱨ ᱱᱚᱣᱟ ᱨᱮᱱᱟᱜ ᱩᱢᱩᱞ ᱛᱮ ᱥᱟᱦᱤᱛᱛᱚ ᱨᱮᱱᱟᱜ ᱠᱟᱵᱽᱵᱚ ᱥᱮ ᱚᱱᱚᱬᱦᱮ ᱜᱟᱢ ᱠᱟᱹᱦᱱᱤ ᱠᱚᱭ ᱥᱟᱡᱟᱣᱟ ᱟᱵᱷᱨᱟᱱ ᱞᱮᱠᱟᱛᱮ᱾ ᱦᱚᱲᱢᱚ ᱨᱮ ᱢᱚᱱᱮ ᱡᱤᱣᱤ ᱨᱮᱭᱟᱲ ᱨᱟᱲᱮᱡ ᱛᱷᱤᱨᱞᱟᱹᱣ ᱦᱚᱪᱚᱭᱟ᱾ ᱪᱷᱟᱴᱯᱟᱴᱚᱜ ᱠᱟᱱ ᱢᱚᱱᱮ ᱡᱤᱣᱤ ᱥᱮ ᱢᱚᱞᱤᱱ ᱟᱠᱟᱱ ᱢᱮᱫ ᱛᱟᱦᱟᱸ ᱨᱮ ᱨᱟᱹᱥᱠᱟᱹ ᱨᱮᱱᱟᱜ ᱨᱟᱥᱟᱭ ᱥᱤᱨᱡᱟᱹᱣ ᱦᱚᱪᱚᱭᱟ᱾ ᱡᱮᱞᱮᱠᱟ ᱚᱠᱚᱭᱟᱜ ᱢᱚᱱᱮ ᱨᱮ ᱱᱟᱯᱟᱭ ᱨᱟᱦᱟ ᱢᱮᱱᱟᱜ ᱛᱟᱭᱟ, ᱟᱸᱡᱚᱢ ᱡᱚᱝ ᱛᱮ ᱢᱚᱱᱮ ᱡᱤᱣᱤ ᱨᱤᱡᱷᱟᱹᱣ ᱦᱚᱪᱚᱭᱟ, ᱟᱸᱡᱚᱢ ᱥᱟᱱᱟᱣᱟ᱾ ᱚᱱᱠᱟᱜᱮ ᱚᱠᱟ ᱚᱱᱚᱬᱦᱮ ᱨᱮ ᱪᱷᱚᱱᱫᱚ ᱜᱟᱵᱟᱱ ᱢᱮᱱᱟᱜᱼᱟ, ᱯᱟᱲᱦᱟᱲ ᱜᱮ ᱥᱟᱱᱟᱜᱼᱟ᱾ ᱫᱤᱥ ᱦᱩᱫᱤᱥ ᱨᱮ ᱟᱥᱟ ᱨᱮᱱᱟᱜ ᱵᱤᱡᱽᱞᱤ ᱡᱷᱟᱞᱠᱟᱣ ᱨᱮ ᱜᱚᱴᱟ ᱫᱷᱟᱹᱨᱛᱤ ᱢᱟᱨᱥᱟᱞ ᱞᱮᱠᱟ ᱢᱚᱱᱮ ᱡᱤᱣᱤ ᱢᱟᱨᱥᱟᱞ ᱜᱚᱫᱟ᱾ ᱟᱨ ᱚᱠᱟ ᱚᱱᱚᱬᱦᱮ ᱨᱮ ᱪᱷᱚᱱᱫᱚ ᱜᱟᱵᱟᱱ ᱵᱟᱹᱱᱩᱜᱼᱟ, ᱚᱱᱟ ᱫᱚ ᱜᱚᱥᱚ ᱛᱚᱞᱢᱚᱡ ᱟᱠᱟᱱ ᱵᱟᱦᱟ ᱫᱟᱨᱮ ᱞᱮᱠᱟ ᱢᱚᱱᱮ ᱡᱤᱣᱤ ᱦᱟᱹᱲᱥᱩᱲᱚᱜᱼᱟ᱾ ᱵᱟᱝ ᱪᱷᱚᱱᱫᱚ ᱟᱱ ᱜᱟᱵᱟᱱ ᱫᱚ ᱵᱩᱞ ᱟᱠᱟᱱ ᱢᱟᱹᱱᱢᱤ ᱞᱮᱠᱟ ᱦᱟᱱᱛᱮ ᱱᱟᱛᱮ ᱫᱩᱜᱚᱞ ᱵᱚᱜᱚᱞ ᱠᱷᱟᱱᱮ ᱞᱮᱸᱜᱟ ᱟᱲᱮ ᱠᱷᱟᱱᱮ ᱡᱚᱡᱚᱢ ᱟᱲᱮ ᱛᱮᱦᱚᱸ ᱛᱟᱹᱠᱤᱡᱚᱜᱼᱟ᱾ ᱟᱨ ᱡᱟᱦᱟᱸ ᱚᱱᱚᱬᱦᱮ ᱨᱮ ᱚᱞ ᱛᱟᱦᱮᱱᱟ ᱵᱟᱭ ᱛᱷᱤᱨ ᱛᱟᱦᱮᱸ ᱠᱚᱜᱼᱟ᱾ ᱱᱚᱣᱟ ᱜᱮ ᱪᱷᱚᱱᱫᱚ ᱨᱮᱱᱟᱜ ᱟᱥᱚᱞ ᱛᱮᱛᱮᱫ ᱫᱚ᱾ ᱥᱟᱱᱛᱟᱲᱤ ᱨᱮ ᱪᱷᱟᱸᱫᱟ ᱫᱚ ᱵᱟᱨ ᱞᱮᱠᱟᱛᱮ ᱦᱟᱹᱯᱟᱹᱴᱤᱧ ᱜᱟᱱᱚᱜᱼᱟ, ᱡᱮᱞᱮᱠᱟ ᱢᱤᱫ ᱫᱚ ᱨᱤᱛᱤ ᱞᱮᱠᱟᱛᱮ ᱟᱨ ᱵᱟᱨ ᱫᱚ ᱫᱷᱟᱨᱟ ᱞᱮᱠᱟᱛᱮ᱾ ᱯᱳᱭᱞᱳ ᱫᱚ ᱨᱤᱛᱤ ᱞᱮᱠᱟᱛᱮ᱾ ᱨᱤᱛᱤ ᱞᱮᱠᱟᱛᱮ ᱪᱷᱟᱸᱫᱟ ᱫᱚ ᱢᱮᱱ ᱜᱟᱱᱚᱜᱼᱟ ᱡᱮ ᱚᱠᱟ ᱞᱮᱠᱟ ᱠᱟᱛᱮ ᱪᱷᱟᱸᱫᱟ ᱫᱚ ᱮᱛᱚᱦᱚᱵ ᱟᱠᱟᱱᱟ ᱟᱨ ᱚᱠᱟ ᱞᱮᱠᱟ ᱛᱮᱜᱮ ᱵᱟᱝ ᱪᱟᱞᱟᱣ ᱦᱤᱡᱩᱜ ᱠᱟᱱᱟ, ᱚᱱᱟ ᱜᱮ ᱵᱩᱡᱷᱟᱹᱣ ᱧᱟᱢᱚᱜᱼᱟ᱾ ᱨᱤᱛᱤ ᱞᱮᱠᱟᱛᱮ ᱪᱷᱟᱸᱫᱟ ᱫᱚ ᱟᱨᱦᱚᱸ ᱯᱮ ᱞᱮᱠᱟᱛᱮ ᱦᱟᱹᱴᱤᱧ ᱜᱟᱱᱚᱜᱼᱟ, ᱡᱮᱞᱮᱠᱟ ᱯᱳᱭᱞᱳ ᱛᱮ ᱫᱚᱞ ᱟᱱᱟᱜ ᱪᱷᱟᱸᱫᱟ, ᱫᱚᱥᱟᱨ ᱫᱚ ᱠᱟᱹᱨᱤ ᱟᱱᱟᱜ ᱪᱷᱟᱸᱫᱟ ᱟᱨ ᱛᱮᱥᱟᱨ ᱫᱚ ᱢᱮᱥᱟ ᱥᱟᱱᱟ ᱪᱷᱟᱸᱫᱟ᱾ ᱫᱚᱞ ᱟᱱᱟᱜ ᱪᱷᱟᱸᱫᱟ, ᱡᱟᱦᱟᱸ ᱪᱷᱟᱸᱫᱟ ᱯᱟᱹᱨᱥᱤ ᱜᱷᱟᱨᱚᱸᱡᱽ ᱨᱮ ᱡᱷᱚᱛᱚ ᱠᱷᱚᱱ ᱥᱮᱫᱟᱭᱟᱜ ᱠᱟᱱᱟ ᱟᱨ ᱥᱮᱫᱟᱭ ᱠᱷᱚᱱ ᱜᱮ ᱪᱟᱞᱟᱣ ᱦᱤᱡᱩᱜ ᱠᱟᱱᱟ, ᱚᱱᱟ ᱜᱮ ᱫᱚᱞ ᱟᱱᱟᱜ ᱪᱷᱟᱸᱫᱟ ᱵᱚᱱ ᱢᱮᱛᱟᱜ ᱠᱟᱱᱟ᱾ ᱡᱮᱞᱮᱠᱟ, ᱪᱮᱛᱮ ᱞᱟᱹᱜᱤᱫ ᱠᱷᱟᱯᱟᱜ ᱠᱟᱱᱟ ᱠᱚᱭᱰᱟ ᱠᱚ, ᱫᱷᱟᱣ ᱫᱷᱟᱣ ᱠᱟᱱᱫᱟᱦᱟᱨᱤ ᱨᱮ, ᱪᱮᱛᱮ ᱞᱟᱹᱜᱤᱫ ᱜᱚᱯᱚᱜ ᱠᱟᱱᱟ ᱵᱟᱫᱚᱞᱤ ᱠᱚ, ᱫᱷᱟᱣ ᱫᱷᱟᱣ ᱠᱟᱱᱫᱟᱦᱟᱨᱤ ᱨᱮ᱾ ᱠᱟᱹᱨᱤ ᱟᱱᱟᱜ ᱪᱷᱟᱸᱫᱟ, ᱢᱮᱱ ᱜᱟᱱᱚᱜᱼᱟ, ᱱᱚᱣᱟ ᱪᱷᱟᱸᱫᱟ ᱨᱮᱫᱚ ᱥᱮᱫᱟᱭ ᱠᱷᱚᱱ ᱫᱚ ᱵᱟᱝ ᱛᱟᱦᱮᱱ ᱛᱮ ᱦᱮᱡ ᱟᱠᱟᱱᱟ, ᱱᱚᱣᱟ ᱫᱚ ᱵᱮᱱᱟᱣ ᱟᱱᱟᱜ ᱠᱟᱱᱟ᱾ ᱱᱚᱝᱠᱟ ᱪᱷᱟᱸᱫᱟ ᱠᱚᱫᱚ ᱥᱟᱱᱛᱟᱲᱤ ᱨᱮ ᱢᱮᱱ ᱜᱟᱱᱚᱜᱼᱟ, ᱜᱤᱫᱽᱨᱟᱹ ᱵᱟᱹᱣᱞᱤ ᱵᱟᱝᱠᱷᱟᱱ ᱥᱮᱨᱮᱧ ᱠᱚᱨᱮ ᱧᱮᱞ ᱧᱟᱢᱚᱜᱼᱟ, ᱡᱮᱞᱮᱠᱟ ᱢᱟᱹᱡᱷᱤ ᱠᱚᱣᱟᱜ ᱪᱷᱟᱴᱠᱟ ᱨᱮ ᱡᱟᱨᱮ ᱠᱤᱥᱱᱤ ᱵᱟᱦᱟ ᱟᱠᱟᱱ᱾ ᱢᱮᱥᱟ ᱥᱟᱱᱟ ᱪᱷᱟᱸᱫᱟ, ᱡᱟᱦᱟᱸ ᱪᱷᱟᱸᱫᱟ ᱨᱮᱫᱚ ᱫᱚᱞ ᱟᱱᱟᱜ ᱟᱨ ᱠᱚᱞᱟ ᱥᱮ ᱠᱟᱹᱨᱤ ᱟᱱᱟᱜ ᱵᱟᱱᱟᱨ ᱜᱮ ᱢᱮᱥᱟ ᱛᱟᱦᱮᱱ ᱠᱟᱱᱟ, ᱚᱱᱟ ᱜᱮ ᱢᱮᱥᱟ ᱥᱟᱱᱟ ᱪᱷᱟᱸᱫᱟ ᱵᱚ ᱢᱮᱛᱟᱜ ᱠᱟᱱᱟ᱾ ᱡᱮᱞᱮᱠᱟ, ᱛᱟᱦᱮᱸ ᱠᱟᱱ ᱢᱚᱧᱪᱚᱯᱩᱨᱤ ᱚᱱᱟ ᱩᱱᱩᱢ ᱮᱱᱟ, ᱪᱮᱫ ᱦᱚᱸ ᱵᱟᱹᱱᱩᱜ ᱟᱥᱢᱟᱱᱤ ᱨᱮ ᱫᱮᱵᱽ ᱠᱚ ᱢᱟᱸᱰᱮᱨ ᱮᱱᱟ, ᱯᱷᱮᱰ ᱨᱮ ᱢᱮᱱᱟᱜ ᱡᱟᱞᱟᱯᱩᱨᱤ, ᱪᱚᱴ ᱨᱮ ᱥᱚᱨᱚᱜᱽᱯᱩᱨᱤ, ᱰᱷᱮᱣ ᱩᱯᱮᱞᱚᱜ ᱫᱚᱢᱮᱞ ᱫᱚᱢᱮᱞ, ᱧᱮᱞᱚᱜ ᱡᱩᱨᱤ ᱡᱩᱨᱤ᱾ ᱫᱚᱥᱟᱨ ᱫᱚ ᱫᱷᱟᱨᱟ ᱞᱮᱠᱟᱛᱮ ᱪᱷᱟᱸᱫᱟ᱾ ᱫᱷᱟᱨᱟ ᱞᱮᱠᱟᱛᱮ ᱢᱮᱱᱛᱮ ᱫᱚ ᱥᱮᱨᱮᱧ ᱟᱨ ᱚᱱᱚᱬᱦᱮ ᱠᱚᱨᱮᱱᱟᱜ ᱨᱚᱲ ᱨᱟᱠᱟᱵ ᱛᱮᱫ ᱜᱮ ᱵᱩᱡᱷᱟᱹᱣ ᱧᱟᱢᱚᱜᱼᱟ᱾ ᱫᱷᱟᱨᱟ ᱞᱮᱠᱟᱛᱮ ᱪᱷᱟᱸᱫᱟ ᱫᱚ ᱟᱨᱦᱚᱸ ᱯᱮ ᱦᱟᱹᱴᱤᱧ ᱨᱮ ᱦᱟᱹᱴᱤᱧ ᱟᱠᱟᱱᱟ, ᱡᱮᱞᱮᱠᱟ ᱨᱟᱹᱲ ᱪᱷᱟᱸᱫᱟ, ᱫᱚᱥᱟᱨ ᱫᱚ ᱛᱟᱲ ᱪᱷᱟᱸᱫᱟ ᱟᱨ ᱛᱮᱥᱟᱨ ᱫᱚ ᱡᱚᱠᱷᱟ ᱪᱷᱟᱸᱫᱟ᱾ ᱨᱟᱹᱲ ᱪᱷᱟᱸᱫᱟ, ᱡᱟᱦᱟᱸ ᱪᱷᱟᱸᱫᱟ ᱨᱮ ᱨᱟᱹᱲ ᱫᱚ ᱥᱚᱦᱚᱡᱽ ᱛᱮ ᱦᱟᱞᱟᱝ ᱨᱟᱠᱟᱵᱚᱜᱼᱟ ᱟᱨ ᱨᱟᱹᱲ ᱛᱟᱞᱟ ᱛᱮᱜᱮ ᱩᱯᱨᱩᱢ ᱜᱟᱱᱚᱜᱼᱟ, ᱚᱱᱟᱜᱮ ᱨᱟᱹᱲ ᱪᱷᱟᱸᱫᱟ ᱠᱚ ᱢᱮᱛᱟᱜᱼᱟ᱾ ᱡᱮᱞᱮᱠᱟ, ᱚᱠᱚᱭᱟᱜ ᱨᱟᱪᱟ ᱨᱮ ᱱᱤᱢ ᱫᱚ, ᱦᱤᱯᱤᱲ ᱦᱤᱯᱤᱲ ᱱᱤᱢ ᱫᱚ, ᱱᱤᱢ ᱫᱟᱨᱮ ᱫᱚ, ᱢᱩᱨᱢᱩ ᱠᱚᱣᱟᱜ ᱨᱟᱪᱟ ᱨᱮ ᱱᱤᱢ ᱫᱚ, ᱦᱤᱯᱤᱲ ᱦᱤᱯᱤᱲ ᱱᱤᱢ ᱫᱚ, ᱱᱤᱢ ᱫᱟᱨᱮ ᱫᱚ᱾ ᱛᱟᱲ ᱪᱷᱟᱸᱫᱟ, ᱡᱟᱦᱟᱸ ᱪᱷᱟᱸᱫᱟ ᱨᱮᱫᱚ ᱛᱟᱲ ᱨᱮᱜᱮ ᱴᱮᱦᱟᱴ ᱥᱮ ᱛᱟᱞ ᱧᱮᱞ ᱠᱟᱛᱮ ᱜᱮ ᱩᱯᱨᱩᱢᱚᱜ ᱠᱟᱱᱟ, ᱢᱮᱱᱠᱷᱟᱱ ᱱᱚᱣᱟ ᱪᱷᱟᱸᱫᱟ ᱫᱚ ᱟᱹᱰᱤ ᱥᱟᱯᱷᱟ ᱥᱟᱹᱯᱷᱤ ᱧᱮᱞ ᱧᱟᱢᱚᱜᱼᱟ᱾ ᱡᱮᱞᱮᱠᱟ, ᱪᱤᱠᱟᱹ ᱛᱮᱫᱚ ᱱᱩᱠᱤᱱ ᱨᱮᱭᱟᱜ ᱫᱩᱠ ᱫᱚ ᱪᱟᱵᱟᱜ ᱛᱟᱹᱠᱤᱱ, ᱵᱤᱪᱟᱹᱨ ᱯᱮ ᱦᱳ ᱢᱟᱥᱮ ᱦᱟᱞᱮ ᱱᱩᱠᱤᱱ ᱚᱣᱟᱨ ᱠᱟᱹᱠᱤᱱ᱾ ᱡᱚᱠᱷᱟ ᱪᱷᱟᱸᱫᱟ, ᱡᱟᱦᱟᱸ ᱪᱷᱟᱸᱫᱟ ᱨᱮᱫᱚ ᱟᱹᱲᱟᱹ ᱨᱮᱭᱟᱜ ᱟᱲᱟᱝ ᱛᱮᱫ ᱜᱮ ᱡᱷᱚᱛᱚ ᱠᱷᱚᱱ ᱢᱟᱨᱟᱝᱟ ᱟᱨ ᱟᱲᱟᱝ ᱨᱮᱭᱟᱜ ᱡᱚᱠᱷᱟ ᱛᱮᱜᱮ ᱪᱷᱟᱸᱫᱟ ᱫᱚ ᱩᱨᱩᱢᱚᱜᱼᱟ, ᱚᱱᱟᱜᱮ ᱡᱚᱠᱷᱟ ᱪᱷᱟᱸᱫᱟ ᱠᱚ ᱢᱮᱛᱟᱜᱼᱟ᱾ ᱱᱚᱣᱟ ᱪᱷᱟᱸᱫᱟ ᱨᱮᱫᱚ ᱨᱟᱹᱲ ᱟᱨ ᱨᱚᱲ ᱨᱮᱭᱟᱜ ᱩᱱᱟᱹᱜ ᱡᱟᱹᱨᱩᱲ ᱫᱚ ᱵᱟᱹᱱᱩᱜ ᱟᱱᱟ᱾ ᱤᱠᱷᱟᱹᱱ ᱡᱚᱠᱷᱟ ᱪᱷᱟᱸᱫᱟ ᱨᱮᱫᱚ ᱚᱱᱟ ᱨᱮᱭᱟᱜ ᱟᱹᱱ ᱟᱹᱨᱤ ᱛᱮ ᱛᱚᱞ ᱪᱷᱟᱸᱫᱟ ᱛᱟᱦᱮᱱᱟ, ᱡᱮᱞᱮᱠᱟ, ᱨᱮᱸᱜᱮᱡ ᱨᱮ ᱛᱮᱛᱟᱝ ᱨᱮ ᱮᱢᱚᱜ ᱨᱮ ᱟᱛᱟᱝ ᱨᱮ, ᱡᱟᱱᱟᱢ ᱨᱚᱲ ᱛᱮ ᱨᱚᱲ ᱡᱚᱝ ᱨᱚᱲ ᱫᱚ ᱡᱩᱫᱟᱹ ᱜᱮᱭᱟ, ᱡᱟᱱᱟᱢ ᱨᱚᱲ ᱵᱮᱜᱚᱨ ᱩᱠᱩᱨ ᱛᱟᱢ ᱰᱚᱜᱚᱨ, ᱤᱧᱟᱹᱜ ᱡᱤᱣᱤ ᱚᱦᱚᱢ ᱨᱟᱲᱮᱡ ᱠᱮᱭᱟ ᱦᱳ᱾ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱨᱤᱠᱩᱭᱮᱥᱴ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾